ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱵᱚᱱ ᱦᱮᱡ ᱮᱱᱟ, ᱡᱟᱦᱟᱸ ᱫᱚ ᱠᱩᱠᱞᱤ ᱨᱚᱯᱚᱲ ᱟᱠᱷᱲᱟ᱾ ᱡᱟᱣ ᱞᱮᱠᱟᱜᱮ ᱛᱮᱦᱮᱧ ᱦᱚᱸ ᱟᱯᱮ ᱠᱚᱣᱟᱜ ᱠᱩᱠᱞᱤ ᱨᱮᱱᱟᱜ ᱛᱮᱞᱟᱭ ᱮᱢ ᱛᱟᱵᱚᱱᱟ ᱥᱟᱢᱟᱝ ᱨᱮ ᱫᱩᱲᱩᱵ ᱟᱠᱟᱱᱟᱭ ᱵᱤᱱᱛᱤ ᱜᱩᱨᱩ ᱢᱟᱹᱱ ᱞᱚᱵᱚ ᱢᱩᱨᱢᱩ ᱜᱚᱢᱠᱮ᱾ ᱦᱮᱸ, ᱢᱟ ᱡᱚᱦᱟᱨ᱾ ᱜᱚᱢᱠᱮ, ᱡᱚᱦᱟᱨ ᱜᱮ᱾ ᱦᱮᱸ᱾ ᱟᱫᱚ ᱠᱩᱠᱞᱤ ᱫᱚ ᱱᱟᱜ ᱠᱷᱟᱱ ᱱᱚᱜᱼᱚ ᱱᱚᱝᱠᱟ ᱠᱚ ᱫᱚᱦᱚ ᱟᱠᱟᱫ ᱛᱟᱵᱚᱱᱟ ᱟᱵᱚᱨᱮᱱ ᱧᱮᱧᱮᱞᱤᱭᱟᱹ ᱠᱚ᱾ ᱪᱳᱭᱛᱚᱱ ᱢᱩᱨᱢᱩ ᱠᱩᱠᱞᱤ ᱫᱚᱭ ᱫᱚᱦᱚ ᱟᱠᱟᱫᱟ ᱡᱮ, ᱜᱚᱢᱠᱮ, ᱫᱷᱟᱹᱨᱛᱤ ᱨᱮ ᱯᱳᱭᱞᱳ ᱡᱟᱱᱟᱢ ᱫᱚ ᱚᱠᱚᱭᱟᱜ ᱠᱟᱱᱟ? ᱟᱵᱚ ᱟᱹᱫᱤᱵᱟᱹᱥᱤ ᱠᱚᱣᱟᱜ ᱥᱮ ᱪᱷᱟᱹᱛᱤᱠ ᱠᱚᱣᱟᱜ? ᱱᱚᱜᱼᱚ ᱱᱚᱣᱟ ᱵᱟᱠᱷᱨᱟᱛᱮ ᱛᱮᱞᱟ ᱞᱮᱠᱟᱛᱮ ᱢᱤᱫ ᱢᱩᱨᱢᱩ ᱜᱚᱢᱠᱮ, ᱟᱹᱰᱤ ᱡᱚᱛᱷᱟᱛ ᱠᱩᱠᱞᱤ ᱠᱷᱟᱹᱛᱤᱨ ᱱᱚᱛᱮ ᱠᱷᱚᱱ ᱥᱟᱭ ᱥᱟᱭ ᱥᱟᱨᱦᱟᱣ᱾ ᱦᱚᱸ᱾ ᱟᱫᱚ ᱱᱚᱣᱟ ᱠᱩᱠᱞᱤ ᱨᱮᱱᱟᱜ ᱛᱮᱞᱟ ᱨᱮ ᱵᱤᱱᱛᱤ ᱨᱮᱵᱚᱱ ᱧᱮᱞᱟ ᱡᱮ ᱯᱳᱭᱞᱳ ᱩᱛᱟᱹᱨ ᱨᱮᱫᱚ ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱵᱟᱠᱚ ᱛᱟᱦᱮᱸ ᱠᱟᱱᱟ᱾ ᱟᱫᱚ ᱵᱚᱸᱜᱟ ᱵᱩᱨᱩ ᱠᱚ ᱱᱟᱦᱟᱜ ᱢᱟᱹᱱᱢᱤ ᱠᱚ ᱥᱤᱨᱡᱟᱹᱣᱮᱫ ᱠᱚᱣᱟ, ᱟᱠᱚ ᱥᱮᱵᱟ ᱠᱚ ᱧᱟᱢ ᱢᱟ ᱚᱱᱟ ᱞᱟᱹᱜᱤᱫ ᱟᱨ ᱫᱷᱟᱹᱨᱛᱤ ᱠᱷᱚᱞᱚᱱ ᱞᱟᱹᱜᱤᱫ᱾ ᱦᱳᱭ᱾ ᱟᱫᱚ ᱩᱱᱫᱚ ᱡᱟᱦᱟᱸ ᱵᱚᱱ ᱞᱟᱹᱭᱟ ᱡᱮ ᱡᱟᱞᱟᱠᱟᱨ, ᱡᱟᱞᱟᱯᱩᱨᱤ ᱫᱚ ᱵᱟᱝ ᱛᱟᱦᱮᱸ ᱠᱟᱱᱟ᱾ ᱟᱪᱪᱷᱟ᱾ ᱱᱚᱣᱟ ᱢᱟ ᱦᱟᱸᱜ ᱯᱮ ᱟᱴᱟᱞ, ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ᱾ ᱛᱟᱦᱞᱮ ᱫᱟᱜ ᱫᱚ ᱤᱱᱟᱹ ᱦᱤᱞᱳᱜ ᱛᱟᱦᱮᱸ ᱠᱟᱱᱟ ᱯᱟᱛᱟᱞᱯᱩᱨᱤ ᱨᱮ᱾ ᱯᱟᱛᱟᱞᱯᱩᱨᱤ᱾ ᱢᱚᱧᱪᱚᱯᱩᱨᱤ ᱫᱚ ᱡᱟᱦᱟᱸ ᱞᱮᱠᱟ ᱛᱟᱦᱮᱸ ᱠᱟᱱᱟ, ᱢᱚᱧᱪᱚᱯᱩᱨᱤ ᱤᱱᱠᱟᱹ ᱜᱮ ᱢᱮᱱᱟᱜᱼᱟ, ᱤᱱᱠᱟᱹ ᱜᱮ ᱛᱟᱦᱮᱸ ᱠᱟᱱᱟ᱾ ᱟᱫᱚ ᱢᱚᱧᱪᱚᱯᱩᱨᱤ ᱨᱮ ᱵᱟᱨᱭᱟ ᱦᱟᱥᱟ ᱨᱮᱱ ᱢᱟᱹᱱᱢᱤ ᱠᱚ ᱵᱮᱱᱟᱣ ᱞᱮᱫ ᱠᱤᱱᱟ᱾ ᱟᱪᱪᱷᱟ᱾ ᱩᱱᱠᱤᱱ ᱡᱚᱠᱷᱚᱱ ᱡᱤᱵᱽᱫᱟᱱ ᱠᱚ ᱮᱢᱟᱫ ᱠᱤᱱᱟ, ᱩᱱᱠᱤᱱ ᱠᱤᱱ ᱵᱟᱧᱪᱟᱣ ᱮᱱᱟ᱾ ᱛᱚ ᱩᱱᱠᱤᱱ ᱢᱤᱫ ᱥᱚᱢᱚᱭ ᱫᱚᱢᱮ ᱫᱟᱜ ᱛᱮᱛᱟᱝ ᱮᱫ ᱠᱤᱱᱟ᱾ ᱟᱪᱪᱷᱟ᱾ ᱟᱫᱚ ᱩᱱ ᱫᱟᱜ ᱚᱠᱟ ᱨᱮᱠᱚ ᱧᱟᱢ ᱟᱹᱠᱤᱱᱟ? ᱚᱱᱟᱛᱮ ᱵᱚᱸᱜᱟ ᱵᱩᱨᱩ ᱠᱚ ᱵᱟᱰᱟᱭ ᱛᱟᱦᱮᱸᱫ ᱡᱮ ᱯᱟᱛᱟᱞᱯᱩᱨᱤ ᱫᱟᱜ ᱢᱮᱱᱟᱜᱼᱟ᱾ ᱚᱱᱟ ᱯᱟᱛᱟᱞᱯᱩᱨᱤ ᱨᱮᱱᱟᱜ ᱫᱟᱜ ᱠᱩᱧ ᱛᱟᱲᱟᱣ ᱠᱟᱛᱮ ᱠᱚ ᱩᱰᱩᱠᱟ᱾ ᱟᱪᱪᱷᱟ᱾ ᱱᱚᱣᱟ ᱟᱸᱥ ᱠᱟᱛᱮ ᱠᱩᱧ ᱠᱚ ᱛᱟᱲᱟᱣ ᱞᱮᱫᱟ᱾ ᱠᱩᱧ ᱠᱚ ᱛᱟᱲᱟᱣ ᱠᱮᱫ ᱠᱷᱟᱱ ᱚᱱᱟ ᱠᱩᱧ ᱮᱭᱟᱭ ᱛᱟᱞᱟ ᱠᱚ ᱨᱟᱠᱟᱵ ᱠᱮᱫᱟ ᱦᱟᱥᱟ᱾ ᱧᱟᱢ ᱮᱱᱟ ᱟᱴᱮᱫ ᱫᱷᱤᱨᱤ, ᱮᱱᱦᱚᱸ ᱫᱟᱜ ᱵᱟᱝ ᱥᱟᱨᱥᱟᱜ ᱠᱟᱱᱟ᱾ ᱩᱱ ᱥᱚᱢᱚᱭ ᱢᱟᱨᱟᱝ ᱴᱷᱟᱹᱠᱩᱨᱟᱜ, ᱢᱟᱱᱮ ᱥᱤᱨᱡᱚᱱᱤᱭᱟᱹ ᱵᱟᱨᱪᱷᱤ ᱦᱟᱯᱟ ᱠᱩᱧ ᱨᱮᱠᱚ ᱥᱤᱫᱩᱵ ᱠᱮᱫᱟ ᱟᱨ ᱜᱚᱡᱚᱢᱩᱛᱤ ᱦᱟᱹᱛᱤ ᱥᱤᱸᱫᱩᱨ ᱠᱟᱡᱚᱞ ᱛᱮ ᱥᱟᱡᱟᱣ ᱠᱟᱛᱮ, ᱜᱷᱩᱸᱜᱩᱨ ᱜᱷᱟᱜᱚᱨ ᱛᱮ ᱥᱟᱡᱟᱣ ᱠᱟᱛᱮ, ᱯᱤᱛᱚᱞ ᱴᱟᱢᱟᱠ ᱨᱩ ᱨᱩ ᱛᱮ ᱚᱱᱟ ᱵᱟᱨᱪᱷᱤ ᱦᱟᱯᱟ ᱠᱚ ᱞᱮᱵᱮᱫ ᱦᱚᱪᱚ ᱞᱮᱫᱮᱭᱟ᱾ ᱤᱱᱟᱹ ᱠᱷᱟᱱ ᱚᱱᱟ ᱫᱷᱤᱨᱤ ᱯᱚᱥᱟᱜ ᱮᱱᱟ ᱟᱨ ᱯᱟᱛᱟᱞ ᱠᱷᱚᱱ ᱫᱟᱜ ᱵᱷᱩᱲᱠᱩᱧ ᱩᱰᱩᱠ ᱮᱱᱟ᱾ ᱱᱚᱝᱠᱟ ᱵᱷᱩᱲᱠᱩᱧ ᱩᱰᱩᱠ ᱮᱱ ᱫᱚ, ᱮᱠᱫᱚᱢ ᱫᱤᱥᱚᱢ ᱰᱩᱵᱩᱡ ᱪᱟᱵᱟᱭᱮᱱᱟ᱾ ᱰᱩᱵᱩᱡ ᱪᱟᱵᱟᱭᱮᱱᱟ᱾ ᱚᱱᱮ ᱩᱱᱨᱮ ᱵᱚᱸᱜᱟ ᱵᱩᱨᱩ ᱠᱚᱫᱚ ᱜᱚᱡᱚᱢᱚᱛᱤ ᱦᱟᱹᱛᱤ ᱨᱮ ᱫᱮᱡ ᱠᱟᱛᱮ ᱠᱚ ᱨᱟᱠᱟᱵ ᱮᱱᱟ ᱞᱩᱜᱩ ᱵᱩᱨᱩ᱾ ᱢᱟᱱᱮ ᱞᱩᱜᱩ ᱵᱩᱨᱩ ᱫᱚ ᱵᱟᱝ ᱰᱩᱵᱩᱡ ᱞᱮᱱ ᱛᱟᱦᱮᱸᱫ᱾ ᱟᱪᱪᱷᱟ, ᱟᱪᱪᱷᱟ᱾ ᱟᱨ ᱩᱱᱠᱤᱱ ᱢᱟᱹᱱᱢᱤ ᱦᱚᱸᱠᱤᱱ ᱵᱚᱦᱮᱞ ᱪᱟᱞᱟᱣ ᱯᱚᱪᱷᱤᱢ ᱱᱟᱠᱷᱟ ᱥᱮᱫ᱾ ᱟᱪᱪᱷᱟ᱾ ᱟᱫᱚ ᱯᱚᱪᱷᱤᱢ ᱱᱟᱠᱷᱟ ᱨᱮ ᱛᱤᱱ ᱥᱟᱺᱜᱤᱧ ᱨᱮᱪᱚ ᱱᱟᱦᱟᱜ ᱞᱟᱹᱭᱟᱠᱚ, ᱚᱱᱟ ᱦᱚᱸ ᱵᱟᱝᱢᱟ ᱞᱩᱜᱩ ᱰᱷᱤᱯ ᱜᱮᱠᱚ ᱢᱮᱛᱟᱜᱼᱟ᱾ ᱟᱪᱪᱷᱟ᱾ ᱚᱸᱰᱮ ᱠᱤᱱ ᱛᱟᱹᱯᱩᱜ ᱞᱮᱱᱟ᱾ ᱟᱫᱚ ᱩᱱᱠᱤᱱ ᱫᱚᱠᱚ ᱢᱮᱛᱟ ᱠᱤᱱ ᱠᱟᱱᱟ ᱫᱮᱵᱚᱝᱥᱤ ᱡᱩᱫᱩᱵᱚᱝᱥᱤ᱾ ᱟᱪᱪᱷᱟ, ᱟᱪᱪᱷᱟ᱾ ᱠᱟᱨᱚᱱ ᱵᱚᱸᱜᱟ ᱵᱩᱨᱩ ᱨᱮᱱ ᱟᱠᱚᱣᱟᱜ ᱛᱤ ᱛᱮ ᱥᱤᱨᱡᱚᱱ ᱢᱟᱱᱣᱟ᱾ ᱟᱪᱪᱷᱟ᱾ ᱟᱫᱚ ᱩᱱᱠᱤᱱ ᱢᱟ ᱦᱟᱱᱟ ᱯᱚᱪᱷᱤᱢ ᱫᱤᱥᱚᱢ ᱨᱮ ᱫᱚᱨᱭᱟ ᱦᱟᱱᱟ ᱥᱟᱦᱟ ᱨᱮ᱾ ᱱᱚᱣᱟ ᱫᱷᱟᱨᱮ ᱡᱟᱦᱟᱸ ᱡᱟᱞᱟᱠᱟᱨ ᱮᱱ ᱫᱚ, ᱱᱚᱣᱟ ᱡᱟᱞᱟᱠᱟᱨ ᱥᱚᱵᱷᱟ ᱞᱟᱹᱜᱤᱫ ᱛᱮ ᱦᱟᱸᱥ-ᱦᱟᱸᱥᱤᱞ ᱪᱮᱬᱮ ᱠᱚ ᱥᱤᱨᱡᱚᱱ ᱞᱮᱫ ᱠᱤᱱᱟ᱾ ᱥᱤᱨᱡᱚᱱ ᱠᱮᱫ ᱠᱤᱱᱟ᱾ ᱩᱱᱠᱤᱱ ᱦᱟᱸᱥ-ᱦᱟᱸᱥᱤᱞ ᱪᱮᱬᱮ ᱡᱚᱠᱷᱚᱱ ᱚᱱᱟ ᱚᱜᱚᱢ ᱫᱚᱨᱭᱟ ᱫᱟᱜ ᱨᱮᱠᱤᱱ ᱵᱤᱞᱤ ᱠᱮᱫᱟ ᱯᱚᱨᱟᱭᱱᱤ ᱥᱟᱠᱟᱢ ᱨᱮ, ᱚᱱᱟ ᱵᱚᱸᱜᱟ ᱵᱩᱨᱩ ᱠᱚ ᱟᱥᱤᱨᱵᱟᱫᱽ ᱟᱫᱟ ᱡᱮ ᱱᱚᱣᱟ ᱵᱤᱞᱤ ᱠᱷᱚᱱ ᱢᱟᱹᱱᱢᱤ ᱠᱚ ᱵᱩᱥᱟᱹᱲᱚᱜ ᱢᱟ᱾ ᱟᱪᱪᱷᱟ᱾ ᱩᱱᱠᱤᱱ ᱦᱟᱸᱥ-ᱦᱟᱸᱥᱤᱞ ᱪᱮᱬᱮ ᱵᱤᱞᱤ ᱠᱷᱚᱱ ᱡᱟᱦᱟᱸ ᱢᱟᱹᱱᱢᱤ ᱠᱤᱱ ᱵᱩᱥᱟᱹᱲ ᱮᱱᱟ, ᱩᱱᱠᱤᱱ ᱦᱩᱭᱩᱜ ᱠᱟᱱᱟ ᱠᱤᱱ ᱯᱤᱞᱪᱩ ᱦᱟᱲᱟᱢ, ᱯᱤᱞᱪᱩ ᱵᱩᱲᱦᱤ᱾ ᱯᱤᱞᱪᱩ ᱦᱟᱲᱟᱢ, ᱯᱤᱞᱪᱩ ᱵᱩᱲᱦᱤ᱾ ᱟᱨ ᱯᱤᱞᱪᱩ ᱦᱟᱲᱟᱢ, ᱯᱤᱞᱪᱩ ᱵᱩᱲᱦᱤ ᱨᱮᱱ ᱵᱚᱝᱥᱚ ᱠᱟᱱᱟ ᱵᱚᱱ ᱟᱵᱚ ᱠᱷᱮᱨᱣᱟᱞ᱾ ᱟᱪᱪᱷᱟ᱾ ᱟᱫᱚ ᱚᱱᱟ ᱫᱟᱜ ᱛᱟᱞᱟᱨᱮ ᱫᱷᱟᱹᱨᱛᱤ ᱠᱚ ᱵᱮᱱᱟᱣ ᱠᱮᱫ ᱛᱮ ᱚᱸᱰᱮ ᱠᱚ ᱟᱬᱜᱚ ᱠᱮᱫ ᱠᱤᱱᱟ᱾ ᱩᱱᱠᱤᱱ ᱢᱟ ᱪᱮᱛᱟᱱ ᱠᱤᱱ ᱨᱟᱠᱟᱵ ᱞᱮᱱᱟ ᱥᱮ? ᱦᱳᱭ, ᱦᱳᱭ᱾ ᱛᱟᱦᱞᱮ ᱱᱚᱝᱠᱟ ᱞᱮᱠᱟᱛᱮ ᱧᱮᱞᱚᱜ ᱠᱟᱱᱟ, ᱟᱵᱚ ᱠᱷᱮᱨᱣᱟᱞ ᱦᱟᱸᱥ-ᱦᱟᱸᱥᱤᱞ ᱪᱮᱬᱮ ᱦᱚᱯᱚᱱ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱫᱚ ᱦᱟᱱᱠᱤᱱ ᱡᱟᱦᱟᱸᱭ ᱠᱤᱱ ᱟᱹᱛᱩᱭᱮᱱᱟ, ᱟᱪᱪᱷᱟ, ᱦᱟᱱᱠᱩ ᱜᱮ ᱞᱟᱦᱟ ᱫᱚᱠᱚ ᱥᱤᱨᱡᱟᱹᱣ ᱟᱠᱟᱱᱟ᱾ ᱟᱪᱪᱷᱟ, ᱟᱪᱪᱷᱟ᱾ ᱚᱱᱟ ᱞᱮᱠᱟᱛᱮ ᱩᱱᱠᱩ ᱴᱷᱮᱱ ᱫᱚ ᱵᱚᱸᱜᱟ ᱫᱟᱲᱮ ᱟᱹᱰᱤ ᱵᱮᱥᱤ ᱜᱮᱭᱟ᱾ ᱟᱨ ᱱᱤᱛᱚᱜ ᱵᱚᱱ ᱧᱮᱞᱟ ᱫᱩᱱᱤᱭᱟᱹ ᱨᱮ ᱡᱟᱦᱟᱸ ᱥᱮᱨᱢᱟ ᱨᱮ ᱩᱰᱟᱹᱱ ᱜᱟᱹᱰᱤ ᱩᱰᱟᱹᱜ ᱠᱟᱱᱟ, ᱯᱟᱛᱟᱞ ᱨᱮ ᱨᱮᱞ ᱜᱟᱹᱰᱤ ᱫᱟᱹᱲ ᱮᱫᱟᱭ, ᱫᱟᱜ ᱨᱮ ᱡᱟᱦᱟᱡᱽ ᱮ ᱫᱟᱹᱲ ᱮᱫᱟ, ᱩᱱᱠᱩᱣᱟᱜ ᱜᱮ ᱟᱵᱤᱥᱠᱟᱨ ᱠᱟᱱᱟ ᱡᱚᱛᱚ᱾ ᱟᱪᱪᱷᱟ, ᱟᱪᱪᱷᱟ᱾ ᱚᱱᱟᱛᱮ ᱵᱤᱱᱛᱤ ᱨᱮᱱᱟᱜ ᱠᱟᱛᱷᱟ ᱞᱮᱠᱟ ᱛᱮᱜᱮ ᱟᱵᱚ ᱠᱷᱮᱨᱣᱟᱞ ᱠᱷᱚᱱ ᱫᱚ ᱪᱷᱟᱹᱛᱤᱠ ᱠᱚᱜᱮ ᱞᱟᱦᱟ ᱫᱚᱠᱚ ᱥᱤᱨᱡᱚᱱ ᱟᱠᱟᱱᱟ᱾ ᱟᱪᱪᱷᱟ, ᱟᱪᱪᱷᱟ᱾ ᱛᱟᱦᱚᱞᱮ ᱚᱱᱟ ᱪᱷᱟᱹᱛᱤᱠ ᱠᱚᱣᱟᱜ ᱥᱤᱨᱡᱚᱱ ᱫᱚ ᱞᱟᱹᱭ ᱜᱟᱱᱚᱜᱼᱟ ᱚᱱᱟ ᱫᱮᱵᱚᱝᱥᱤ ᱡᱩᱫᱩᱵᱚᱝᱥᱤ ᱠᱚᱣᱟᱜ? ᱫᱮᱵᱚᱝᱥᱤ ᱡᱩᱫᱩᱵᱚᱝᱥᱤ᱾ ᱟᱪᱪᱷᱟ, ᱟᱪᱪᱷᱟ᱾ ᱟᱫᱚ ᱚᱱᱟ ᱠᱷᱚᱱ ᱠᱚ ᱵᱷᱟᱜᱽ ᱮᱱᱟ ᱠᱚ, ᱟᱹᱰᱤ ᱨᱚᱠᱚᱢ ᱮᱱᱟ ᱠᱚ, ᱦᱳᱭ, ᱥᱟᱦᱮᱵ ᱮᱱᱟ ᱠᱚ, ᱛᱩᱲᱩᱠ ᱮᱱᱟ ᱠᱚ, ᱵᱟᱝᱜᱟᱞᱤ ᱮᱱᱟ ᱠᱚ, ᱮᱢᱟᱱ ᱮᱢᱟᱱ ᱮᱱᱟ ᱠᱚ᱾ ᱟᱪᱪᱷᱟ, ᱟᱪᱪᱷᱟ᱾ ᱚᱱᱟ ᱛᱟᱭᱚᱢ ᱫᱤᱯᱮᱱ ᱴᱩᱰᱩ ᱠᱩᱠᱞᱤ ᱫᱚᱦᱚ ᱟᱠᱟᱫ ᱛᱟᱵᱚᱱᱟ ᱡᱮ, ᱜᱚᱢᱠᱮ, ᱵᱟᱯᱞᱟ ᱨᱮ ᱩᱞ ᱫᱟᱨᱮ ᱪᱮᱫᱟᱜ ᱵᱚ ᱵᱟᱯᱞᱟᱭᱟ? ᱱᱚᱜᱼᱚ ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱵᱤᱱ᱾ ᱟᱫᱚ ᱜᱩᱨᱩ ᱠᱚᱣᱟᱜ ᱢᱚᱪᱟ ᱨᱮ ᱟᱸᱡᱚᱢ ᱟᱠᱟᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱞᱟᱲ ᱥᱟᱠᱟᱢ ᱨᱮ ᱯᱚᱴᱚᱢ ᱦᱟᱺᱰᱤ ᱫᱚᱦᱚ ᱦᱚᱪᱚ ᱞᱮᱫ ᱠᱤᱱᱟᱭ, ᱚᱱᱟ ᱧᱩ ᱠᱟᱛᱮ ᱵᱟᱯᱞᱟ ᱞᱮᱫ ᱠᱤᱱᱟᱭ᱾ ᱦᱳᱭ, ᱦᱳᱭ᱾ ᱟᱫᱚᱭ ᱵᱟᱯᱞᱟ ᱞᱮᱫ ᱠᱤᱱᱟ ᱩᱞ ᱫᱟᱨᱮ ᱵᱩᱴᱟᱹ ᱨᱮ᱾ ᱟᱪᱪᱷᱟ᱾ ᱩᱞ ᱫᱟᱨᱮ ᱵᱩᱴᱟᱹ ᱨᱮ᱾ ᱩᱞ ᱫᱟᱨᱮ ᱵᱩᱴᱟᱹ ᱨᱮ᱾ ᱦᱳᱭ᱾ ᱟᱨᱦᱚᱸ ᱠᱚ ᱞᱟᱹᱭᱟ ᱡᱮ ᱢᱟᱨᱟᱝ ᱵᱩᱨᱩ ᱡᱮᱢᱚᱱ ᱥᱟᱨᱡᱚᱢ ᱫᱟᱨᱮ ᱠᱟᱱᱟᱭ, ᱡᱟᱦᱮᱨ ᱮᱨᱟ ᱡᱮᱢᱚᱱ ᱢᱟᱛᱠᱚᱢ ᱫᱟᱨᱮ ᱠᱟᱱᱟᱭ, ᱢᱚᱬᱮ ᱠᱚ ᱛᱩᱨᱩᱭ ᱠᱚᱫᱚ ᱩᱞ ᱫᱟᱨᱮ ᱠᱟᱱᱟ ᱠᱚ᱾ ᱩᱞ ᱫᱟᱨᱮ ᱠᱟᱱᱟ ᱠᱚ᱾ ᱟᱪᱪᱷᱟ᱾ ᱫᱷᱚᱨᱚᱢ ᱜᱩᱨᱩ ᱫᱚ ᱡᱮᱢᱚᱱ ᱛᱩᱞᱥᱤ ᱫᱟᱨᱮ, ᱠᱟᱨᱟᱢ ᱵᱚᱸᱜᱟ ᱫᱚ ᱠᱟᱨᱟᱢ ᱫᱟᱨᱮ, ᱚᱱᱠᱟᱜᱮ ᱜᱩᱨᱩ ᱠᱚᱠᱚ ᱞᱟᱹᱭᱟ ᱡᱮ ᱢᱚᱬᱮ ᱠᱚ ᱛᱩᱨᱩᱭ ᱠᱚᱫᱚ ᱩᱞ ᱫᱟᱨᱮ ᱠᱟᱱᱟ ᱠᱚ᱾ ᱩᱞ ᱫᱟᱨᱮ ᱠᱟᱱᱟ, ᱟᱪᱪᱷᱟ᱾ ᱟᱫᱚ ᱚᱱᱮ ᱡᱮ ᱯᱤᱞᱪᱩ ᱦᱟᱲᱟᱢ ᱯᱤᱞᱪᱩ ᱵᱩᱲᱦᱤ ᱩᱞ ᱫᱟᱨᱮ ᱵᱩᱴᱟᱹᱨᱮ ᱵᱟᱯᱞᱟ ᱞᱮᱫ ᱠᱤᱱ ᱫᱚᱭ, ᱛᱟᱨ ᱚᱱᱟ ᱫᱚ ᱟᱹᱠᱤᱱᱟᱜ ᱚᱲᱟᱜ ᱫᱩᱣᱟᱹᱨ ᱛᱟᱦᱮᱸ ᱠᱟᱱᱟ᱾ ᱦᱳᱭ᱾ ᱩᱱ ᱢᱟᱛᱚ ᱚᱲᱟᱜ ᱫᱩᱣᱟᱹᱨ ᱵᱟᱹᱱᱩᱜᱼᱟ᱾ ᱦᱮᱸ᱾ ᱟᱫᱚ ᱚᱱᱟᱛᱮ ᱛᱟᱭᱚᱢ ᱫᱟᱨᱟᱢ ᱡᱚᱠᱷᱚᱱ ᱠᱚ ᱵᱟᱯᱞᱟᱜᱼᱟ, ᱚᱱᱟ ᱩᱞ ᱥᱟᱠᱟᱢ ᱫᱟᱜ ᱛᱮᱠᱚ ᱤᱨᱪᱤᱜᱼᱟ᱾ ᱟᱪᱪᱷᱟ᱾ ᱢᱟᱱᱮ ᱦᱟᱱᱟᱴᱟᱜ ᱠᱟᱛᱷᱟ ᱩᱭᱦᱟᱹᱨ ᱠᱟᱛᱮ, ᱦᱟᱱᱮ ᱡᱮ ᱩᱞ ᱵᱩᱴᱟᱹ ᱨᱮᱠᱤᱱ ᱵᱟᱯᱞᱟ ᱞᱮᱱ ᱫᱚ᱾ ᱦᱳᱭ᱾ ᱟᱫᱚ ᱛᱟᱦᱞᱮ ᱱᱤᱛᱚᱜ ᱚᱱᱟ ᱥᱮᱨᱣᱟ ᱟᱵᱚ ᱴᱷᱮᱱ ᱛᱤᱸᱜᱩᱭᱮᱱᱟ ᱡᱮ ᱩᱞ ᱰᱟᱹᱨ ᱛᱮ ᱥᱟᱹᱜᱩᱱ ᱫᱟᱜ ᱤᱨᱪᱤᱭᱟᱠᱤᱱ ᱠᱷᱟᱱ ᱦᱟᱱᱮ ᱯᱤᱞᱪᱩ ᱦᱟᱲᱟᱢ ᱯᱤᱞᱪᱩ ᱵᱩᱲᱦᱤ ᱠᱟᱛᱷᱟ ᱫᱤᱥᱟᱹᱜᱼᱟ᱾ ᱟᱪᱪᱷᱟ᱾ ᱦᱮᱸ, ᱯᱳᱭᱞᱳ ᱵᱟᱯᱞᱟ ᱠᱤᱱ ᱥᱤᱨᱡᱚᱱ ᱞᱮᱫᱟ᱾ ᱟᱨ ᱛᱟᱦᱞᱮ ᱡᱟᱦᱟᱸ ᱩᱞ ᱫᱟᱨᱮ ᱨᱮᱱᱟᱜ ᱰᱟᱹᱨ ᱛᱮ ᱱᱟᱦᱟᱜ ᱵᱟᱹᱦᱩ ᱠᱩᱲᱤᱢ ᱤᱨᱪᱤᱭᱟᱭ ᱞᱟᱹᱜᱤᱫ, ᱥᱮ ᱡᱟᱦᱟᱸᱭ ᱵᱟᱹᱦᱩ ᱠᱩᱲᱤ ᱦᱚᱸ ᱡᱟᱶᱟᱭ ᱠᱚᱲᱟ ᱜᱤᱫᱽᱨᱟᱹᱭ ᱤᱨᱪᱤᱭᱟᱭ ᱞᱟᱹᱜᱤᱫ, ᱟᱫᱚ ᱚᱱᱟ ᱫᱚ ᱟᱢᱟᱜ ᱩᱞ ᱰᱟᱹᱨ ᱦᱩᱭᱩᱜᱼᱟ, ᱛᱚᱵᱮ ᱛᱚᱢ ᱤᱨᱪᱤᱭᱟᱭᱟ᱾ ᱦᱳᱭ, ᱦᱳᱭ᱾ ᱛᱟᱦᱞᱮ ᱟᱢᱟᱜ ᱩᱞ ᱰᱟᱹᱨ ᱦᱩᱭᱩᱜ ᱠᱷᱟᱱ, ᱚᱱᱟ ᱛᱮᱜᱮ ᱵᱟᱯᱞᱟ ᱪᱟᱞᱟᱜ ᱞᱟᱦᱟᱨᱮ ᱩᱞ ᱫᱟᱨᱮ ᱠᱚ ᱵᱟᱯᱞᱟᱭᱟ᱾ ᱵᱟᱯᱞᱟᱭᱟ, ᱟᱪᱪᱷᱟ, ᱟᱪᱪᱷᱟ᱾ ᱢᱟᱱᱮ ᱵᱟᱯᱞᱟ ᱨᱮᱱᱟᱜ ᱢᱟᱱᱮ ᱫᱚ ᱦᱩᱭᱩᱜ ᱠᱟᱱᱟ ᱢᱮᱥᱟ᱾ ᱡᱮᱢᱚᱱ ᱵᱟᱹᱦᱩ ᱵᱟᱯᱞᱟ ᱠᱟᱛᱮ ᱤᱧᱟᱹᱜ ᱯᱟᱹᱨᱤᱥ ᱨᱮ ᱢᱮᱥᱟᱭᱮᱱᱟᱭ, ᱚᱱᱠᱟ ᱜᱮ ᱦᱟᱸᱜ ᱵᱟᱹᱦᱩᱧ ᱵᱟᱯᱞᱟᱭᱮ ᱫᱚ, ᱛᱟᱦᱞᱮ ᱡᱟᱦᱟᱸ ᱩᱞ ᱫᱟᱨᱮ ᱨᱮᱱᱟᱜ ᱰᱟᱹᱨᱤᱧ ᱤᱨᱪᱤᱭᱟ ᱫᱟᱜ, ᱦᱳᱭ, ᱦᱳᱭ᱾ ᱚᱱᱟ ᱩᱞ ᱫᱟᱨᱮ ᱡᱩᱫᱤ ᱤᱧᱟᱹᱜ ᱵᱟᱝ ᱠᱟᱱᱟ, ᱪᱤᱠᱟᱹᱛᱤᱧ ᱤᱨᱪᱤᱭᱟ? ᱟᱪᱪᱷᱟ, ᱟᱪᱪᱷᱟ᱾ ᱚᱱᱟᱛᱮ ᱩᱞ ᱫᱟᱨᱮ ᱫᱚᱠᱚ ᱵᱟᱯᱞᱟᱭᱟ ᱞᱟᱦᱟ, ᱛᱟᱨᱯᱚᱨ ᱚᱱᱟ ᱩᱞ ᱫᱟᱨᱮ ᱨᱮᱱᱟᱜ ᱰᱟᱹᱨ ᱤᱫᱤ ᱠᱟᱛᱮ ᱵᱟᱹᱦᱩ ᱠᱩᱲᱤ ᱠᱚ ᱤᱨᱪᱤᱭᱟᱭᱟ᱾ ᱟᱪᱪᱷᱟ, ᱟᱪᱪᱷᱟ᱾ ᱱᱚᱜᱼᱚᱭ ᱦᱩᱭᱩᱜ ᱠᱟᱱᱟ ᱱᱚᱣᱟ ᱨᱮᱱᱟᱜ ᱛᱮᱞᱟ ᱫᱚ᱾ ᱚᱱᱟ ᱛᱮᱜᱮ ᱵᱟᱯᱞᱟ ᱢᱟᱲᱟᱝ ᱨᱮᱫᱚ ᱩᱞ ᱫᱟᱨᱮ ᱵᱚ ᱵᱟᱯᱞᱟᱭᱟ᱾ ᱵᱟᱯᱞᱟᱭᱟ, ᱦᱳᱭ᱾ ᱟᱪᱪᱷᱟ, ᱟᱪᱪᱷᱟ᱾ ᱚᱱᱟ ᱛᱟᱭᱚᱢ ᱵᱤᱨᱵᱷᱩᱢ ᱡᱮᱞᱟ ᱨᱮᱱᱟᱜ ᱵᱳᱞᱯᱩᱨ ᱠᱷᱚᱱ ᱵᱳᱫᱽᱫᱚᱱᱟᱛᱷ ᱢᱩᱨᱢᱩ ᱜᱚᱢᱠᱮ ᱠᱩᱠᱞᱤ ᱫᱚᱦᱚ ᱟᱠᱟᱫ ᱛᱟᱵᱚᱱᱟᱭ ᱡᱮ ᱥᱟᱱᱛᱟᱲ ᱢᱟᱱᱣᱟ ᱫᱚ ᱜᱚᱡ ᱠᱟᱛᱮ ᱪᱮᱫᱟᱜ ᱠᱚ ᱨᱟᱯᱟᱜ ᱵᱚᱱᱟ, ᱪᱮᱫᱟᱜ ᱵᱟᱠᱚ ᱛᱚᱯᱟ ᱵᱚᱱᱟ? ᱱᱚᱣᱟ ᱵᱟᱠᱷᱨᱟᱛᱮ ᱢᱤᱫ ᱵᱟᱨ ᱠᱟᱛᱷᱟ ᱞᱟᱹᱭ ᱵᱤᱱ᱾ ᱦᱮᱸ, ᱠᱟᱛᱷᱟ ᱫᱚ, ᱨᱟᱯᱟᱜ ᱵᱚᱱᱟ ᱠᱚ ᱴᱷᱤᱠ ᱜᱮᱭᱟ, ᱠᱤᱱᱛᱩ ᱟᱵᱚ ᱫᱚ ᱮᱠᱷᱮᱱ ᱨᱟᱯᱟᱜ ᱫᱚ ᱵᱟᱝ, ᱛᱚᱯᱟ ᱦᱚᱸᱠᱚ ᱛᱚᱯᱟ ᱵᱚᱱᱟ᱾ ᱟᱪᱪᱷᱟ᱾ ᱟᱵᱚᱣᱟᱜ ᱥᱟᱱᱛᱟᱲ ᱥᱚᱢᱟᱡᱽ ᱨᱮ ᱧᱮᱞ ᱟᱠᱟᱱᱟ ᱨᱟᱯᱟᱜ ᱦᱚᱸ ᱟᱨ ᱛᱚᱯᱟ ᱦᱚᱸ᱾ ᱟᱪᱪᱷᱟ᱾ ᱟᱫᱚ ᱡᱮᱢᱚᱱ ᱱᱚᱣᱟ ᱯᱚᱪᱷᱤᱢ ᱵᱟᱝᱞᱟ ᱠᱟᱛᱷᱟ ᱵᱚᱱ ᱩᱭᱦᱟᱹᱨᱮᱫ ᱠᱷᱟᱱ, ᱛᱩᱲᱩᱠ ᱠᱚᱫᱚ ᱵᱚᱱ ᱧᱮᱞ ᱠᱚᱣᱟ ᱠᱚᱵᱚᱨ ᱠᱚᱣᱟ ᱠᱚ, ᱢᱟᱱᱮ ᱠᱚ ᱛᱚᱯᱟ ᱠᱚᱣᱟ᱾ ᱟᱨ ᱦᱤᱱᱫᱩ ᱠᱚᱫᱚ ᱠᱚ ᱨᱟᱯᱟᱜ ᱠᱚᱣᱟ᱾ ᱨᱟᱯᱟᱜ ᱠᱚᱣᱟ᱾ ᱢᱮᱱᱠᱷᱟᱱ ᱟᱵᱚ ᱫᱚ ᱛᱚᱯᱟ ᱦᱚᱸ ᱟᱨ ᱨᱟᱯᱟᱜ ᱦᱚᱸ ᱵᱟᱱᱟᱨ ᱜᱮ ᱪᱚᱞ ᱛᱟᱵᱚᱱᱟ᱾ ᱟᱪᱪᱷᱟ᱾ ᱟᱫᱚ ᱦᱟᱸᱜ ᱡᱩᱫᱤ ᱵᱚᱱ ᱧᱮᱞᱟ ᱵᱩᱴᱟᱹ ᱥᱟᱺᱦᱤᱡ, ᱡᱟᱦᱟᱸᱭ ᱵᱚᱱ ᱨᱟᱯᱟᱜᱮ ᱠᱟᱱᱟ, ᱢᱚᱪᱟ ᱨᱮᱵᱚᱱ ᱥᱮᱸᱜᱮᱞ ᱟᱫᱮᱭᱟ, ᱨᱟᱯᱟᱜ ᱠᱮᱫᱮᱭᱟᱵᱚᱱ᱾ ᱨᱟᱯᱟᱜ ᱛᱟᱭᱱᱚᱢ ᱡᱟᱝ ᱵᱟᱦᱟ, ᱫᱟᱜ ᱵᱚᱱ ᱫᱩᱞ ᱠᱮᱫᱟ, ᱥᱟᱨᱟ ᱥᱮᱸᱜᱮᱞ ᱫᱩᱞ ᱠᱟᱛᱮ ᱡᱟᱝ ᱵᱟᱦᱟ ᱵᱚᱱ ᱦᱟᱞᱟᱝ ᱠᱮᱫᱟ᱾ ᱡᱟᱝ ᱵᱟᱦᱟ ᱦᱟᱞᱟᱝ ᱠᱟᱛᱮ ᱠᱤᱱᱛᱩ ᱞᱟ ᱛᱟᱞᱟ ᱯᱩ ᱛᱟᱞᱟ ᱢᱮᱱᱛᱮ ᱢᱤᱫᱴᱟᱝ ᱠᱟᱹᱢᱤ ᱢᱮᱱᱟᱜ ᱛᱟᱵᱚᱱᱟ᱾ ᱦᱳᱭ᱾ ᱞᱟ ᱛᱟᱞᱟ ᱯᱩ ᱛᱟᱞᱟ ᱫᱚ ᱪᱮᱫ ᱠᱟᱱᱟ? ᱚᱱᱟ ᱩᱱᱠᱩ ᱡᱟᱦᱟᱸᱭ ᱜᱚᱜᱚ ᱦᱚᱲ ᱠᱚ ᱛᱟᱦᱮᱸ ᱠᱟᱱᱟ, ᱩᱱᱠᱩ ᱞᱮᱸᱜᱟ ᱛᱤ ᱛᱮ ᱠᱩᱰᱤ ᱛᱮ ᱦᱟᱥᱟ ᱢᱟᱜ ᱠᱟᱛᱮ ᱠᱚ ᱚᱸᱰᱮ ᱠᱚ ᱜᱤᱰᱤᱭᱟ᱾ ᱜᱤᱰᱤᱭᱟ, ᱦᱳᱭ᱾ ᱛᱟᱦᱞᱮ ᱚᱱᱟ ᱫᱚ ᱛᱚᱯᱟ ᱦᱚᱸ ᱵᱩᱡᱷᱟᱹᱜ ᱠᱟᱱᱟ᱾ ᱟᱪᱪᱷᱟ᱾ ᱚᱱᱮ ᱚᱱᱠᱟ ᱜᱮ ᱡᱟᱦᱟᱸᱭ ᱦᱟᱸᱜ ᱠᱚ ᱛᱚᱯᱟ ᱟᱠᱟᱫ ᱠᱚᱣᱟ, ᱢᱮᱱᱫᱚ ᱟᱵᱚᱨᱮᱱ ᱥᱮᱬᱟ ᱥᱮᱬᱟ ᱦᱚᱲ, ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ, ᱱᱩᱭ ᱵᱟᱠᱚ ᱨᱟᱯᱟᱜ ᱟᱠᱟᱫᱮᱭᱟ᱾ ᱟᱪᱪᱷᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ, ᱱᱩᱭ ᱵᱟᱠᱚ ᱨᱟᱯᱟᱜ ᱟᱠᱟᱫᱮᱭᱟ, ᱱᱩᱠᱩ ᱫᱚᱠᱚ ᱛᱚᱯᱟ ᱟᱠᱟᱫ ᱠᱚᱣᱟ᱾ ᱟᱪᱪᱷᱟ᱾ ᱛᱚ ᱛᱚᱯᱟ ᱠᱟᱛᱮ ᱨᱮᱦᱚᱸ, ᱛᱚᱯᱟ ᱢᱟᱲᱟᱝ ᱨᱮ ᱠᱤᱱᱛᱩ ᱢᱚᱪᱟ ᱨᱮᱠᱚ ᱥᱮᱸᱜᱮᱞ ᱠᱟᱣᱟᱫ ᱠᱚᱣᱟ᱾ ᱡᱮ ᱱᱩᱭ ᱛᱚᱯᱟᱭᱮ ᱠᱟᱱᱟ, ᱢᱚᱪᱟ ᱨᱮ ᱥᱮᱸᱜᱮᱞ ᱵᱟᱝ ᱫᱚᱨᱠᱟᱨᱚᱜᱼᱟ, ᱚᱱᱟ ᱠᱟᱛᱷᱟ ᱫᱚ ᱵᱟᱝ ᱠᱟᱱᱟ᱾ ᱟᱪᱪᱷᱟ, ᱟᱪᱪᱷᱟ᱾ ᱥᱮ ᱱᱩᱭ ᱨᱟᱯᱟᱜᱮ ᱠᱟᱱᱟ, ᱞᱟ ᱛᱟᱞᱟ ᱯᱩ ᱛᱟᱞᱟ ᱵᱟᱝ ᱫᱚᱨᱠᱟᱨᱚᱜᱼᱟ, ᱚᱱᱟ ᱠᱟᱛᱷᱟ ᱫᱚ ᱵᱟᱝ ᱠᱟᱱᱟ᱾ ᱟᱵᱚᱣᱟᱜ ᱫᱚ ᱵᱟᱱᱟᱨ ᱜᱮ ᱞᱟᱹᱠᱛᱤᱜᱼᱟ᱾ ᱚᱱᱟᱛᱮ ᱡᱟᱦᱟᱸ ᱠᱩᱠᱞᱤᱢ ᱫᱚᱦᱚ ᱠᱟᱫᱟ ᱡᱮ ᱪᱮᱫᱟᱜ ᱠᱚ ᱨᱟᱯᱟᱜ ᱵᱚᱱᱟ, ᱵᱟᱠᱚ ᱛᱚᱯᱟ ᱵᱚᱱᱟ, ᱦᱳᱭ᱾ ᱚᱱᱟ ᱫᱚ ᱠᱩᱠᱞᱤ ᱫᱚ ᱵᱟᱝ ᱠᱟᱱᱟ᱾ ᱦᱳᱭ᱾ ᱟᱵᱚᱣᱟᱜ ᱫᱚ ᱨᱟᱯᱟᱜ ᱟᱨ ᱛᱚᱯᱟ ᱵᱟᱱᱟᱨ ᱜᱮ ᱴᱷᱤᱠ ᱟᱨ ᱵᱟᱱᱟᱨ ᱜᱮ ᱪᱟᱹᱞᱩ ᱢᱮᱱᱟᱜᱼᱟ᱾ ᱟᱪᱪᱷᱟ, ᱟᱪᱪᱷᱟ᱾ ᱚᱱᱟ ᱛᱟᱭᱚᱢ ᱫᱤᱯ ᱨᱩᱥᱤᱠᱟ ᱠᱩᱠᱞᱤ ᱫᱚᱦᱚ ᱠᱟᱫᱟ ᱡᱮ, ᱜᱩᱨᱩ ᱵᱟᱵᱟ, ᱞᱟᱹᱯᱤᱛ ᱫᱷᱚᱯᱟ ᱵᱟᱝ ᱵᱤᱫᱟᱹᱭ ᱠᱟᱛᱮ ᱥᱮ ᱵᱟᱝ ᱡᱚᱢ ᱧᱩ ᱠᱟᱛᱮ ᱟᱛᱳ ᱦᱚᱲ ᱥᱮ ᱯᱮᱲᱟ ᱯᱟᱹᱲᱦᱟᱹ ᱡᱚᱢ ᱧᱩ ᱫᱚ ᱵᱟᱝ ᱜᱟᱱᱚᱜᱼᱟ, ᱪᱮᱫᱟᱜ? ᱵᱷᱟᱸᱰᱟᱱ ᱨᱮᱱᱟᱜ ᱠᱟᱛᱷᱟ ᱛᱚ? ᱦᱳᱭ, ᱦᱳᱭ᱾ ᱦᱳᱭ, ᱟᱫᱚ ᱦᱟᱸᱜ ᱱᱚᱰᱮ ᱠᱟᱹᱡ ᱪᱩᱞᱩᱝ ᱠᱩᱠᱞᱤᱴᱟᱜ ᱡᱮ ᱞᱟᱹᱯᱤᱛ ᱫᱷᱚᱵᱟ᱾ ᱦᱳᱭ᱾ ᱟᱫᱚ ᱞᱟᱹᱯᱤᱛ ᱫᱚ ᱚᱠᱚᱭ, ᱫᱷᱚᱵᱟ ᱫᱚ ᱚᱠᱚᱭ, ᱟᱨ ᱵᱩᱥᱴᱩᱢ ᱚᱠᱚᱭ, ᱱᱚᱣᱟ ᱦᱟᱸᱜ ᱠᱟᱛᱷᱟ ᱯᱳᱭᱞᱳ ᱵᱩᱡᱷᱟᱹᱣ ᱦᱩᱭᱩᱜ ᱛᱟᱵᱚᱱᱟ᱾ ᱟᱪᱪᱷᱟ, ᱟᱪᱪᱷᱟ᱾ ᱟᱫᱚ ᱞᱟᱹᱯᱤᱛ ᱫᱚ ᱦᱩᱭᱩᱜ ᱠᱟᱱᱟ ᱡᱟᱦᱟᱸᱭ ᱦᱚᱭᱚ ᱞᱮᱫ ᱵᱚᱱᱟ, ᱩᱱᱤ ᱦᱩᱭᱩᱜ ᱠᱟᱱᱟ ᱞᱟᱹᱯᱤᱛ᱾ ᱞᱟᱹᱯᱤᱛ᱾ ᱦᱚᱲ ᱛᱮᱵᱚᱱ ᱞᱟᱹᱭᱟ ᱦᱚᱭᱚ ᱦᱟᱲᱟᱢ᱾ ᱦᱳᱭ᱾ ᱟᱫᱚ ᱫᱤᱠᱩ ᱥᱟᱞᱟᱜ ᱢᱮᱥᱟ ᱠᱟᱛᱮ ᱵᱚᱱ ᱞᱟᱹᱭ ᱠᱮᱫᱟ ᱞᱟᱹᱯᱤᱛ᱾ ᱞᱟᱹᱯᱤᱛ ᱫᱚ ᱟᱵᱚᱣᱟᱜ ᱨᱚᱲ ᱫᱚ ᱵᱟᱝ ᱠᱟᱱᱟ᱾ ᱟᱪᱪᱷᱟ᱾ ᱵᱷᱟᱸᱰᱟᱱ ᱨᱮ ᱵᱟᱵᱟ ᱦᱚᱲ ᱠᱚ ᱡᱟᱦᱟᱸᱭ ᱦᱚᱭᱚ ᱠᱚᱣᱟᱭ, ᱩᱱᱤ ᱫᱚ ᱦᱚᱭᱚ ᱦᱟᱲᱟᱢ, ᱩᱱᱤ ᱜᱮᱵᱚᱱ ᱢᱮᱛᱟᱭ ᱠᱟᱱᱟ ᱞᱟᱹᱯᱤᱛ᱾ ᱞᱟᱹᱯᱤᱛ᱾ ᱟᱪᱪᱷᱟ᱾ ᱟᱫᱚ ᱱᱤᱛᱚᱜ ᱫᱚ ᱱᱟᱦᱟᱜ ᱵᱷᱟᱸᱰᱟᱱ ᱨᱮ ᱱᱟᱣᱟ ᱵᱚᱥᱛᱨᱚ ᱛᱮᱵᱚᱱ ᱨᱟᱠᱟᱵᱮᱫ ᱠᱚᱣᱟ᱾ ᱥᱮᱫᱟᱭ ᱫᱚ ᱩᱱᱤ ᱡᱮᱢᱚᱱ ᱦᱚᱭᱚ ᱦᱟᱲᱟᱢ ᱦᱚᱭᱚ ᱯᱷᱟᱨᱪᱟᱭᱮᱫ ᱠᱚᱣᱟᱭ, ᱩᱱᱠᱩᱣᱟᱜ ᱠᱟᱭᱟ ᱠᱩᱭᱟᱹ ᱦᱮᱸᱫᱮ ᱟᱠᱟᱱ ᱞᱩᱜᱽᱲᱤ ᱫᱚ ᱟᱨ ᱢᱤᱫ ᱦᱚᱲᱮ ᱛᱤᱠᱤ ᱥᱚᱵᱚᱫᱮᱫ ᱛᱟᱦᱮᱸᱫ᱾ ᱟᱪᱪᱷᱟ᱾ ᱩᱱᱤ ᱵᱚᱱ ᱢᱮᱛᱟᱭ ᱠᱟᱱᱟ ᱫᱷᱩᱵᱤ᱾ ᱦᱳᱭ᱾ ᱟᱫᱚ ᱞᱟᱹᱯᱤᱛ ᱟᱨ ᱫᱷᱩᱵᱤ ᱫᱚ ᱥᱤ ᱯᱩᱨᱩᱥ ᱠᱟᱱᱟ ᱠᱤᱱ᱾ ᱟᱪᱪᱷᱟ᱾ ᱟᱫᱚ ᱵᱷᱟᱸᱰᱟᱱ ᱨᱮᱫᱚ ᱫᱷᱩᱵᱤᱭᱟᱜ ᱠᱟᱹᱢᱤ ᱵᱟᱹᱱᱩᱜ ᱨᱮᱦᱚᱸ ᱱᱤᱛᱚᱜ ᱫᱚ ᱱᱟᱣᱟ ᱵᱚᱥᱛᱨᱚ ᱵᱚᱱ ᱨᱟᱠᱟᱵ ᱠᱚᱣᱟ ᱛᱚ᱾ ᱦᱳᱭ, ᱦᱳᱭ᱾ ᱠᱤᱱᱛᱩ ᱥᱮᱨᱮᱧ ᱫᱩᱨᱟᱹᱝ ᱨᱮᱫᱚ ᱩᱱᱤᱭᱟᱜ ᱧᱩᱛᱩᱢ ᱢᱮᱱᱟᱜ ᱜᱮᱭᱟ, ᱞᱟᱹᱯᱤᱛ ᱟᱨ ᱫᱷᱩᱵᱤ᱾ ᱠᱤᱱᱛᱩ ᱠᱟᱛᱷᱟ ᱡᱟᱦᱟᱸ ᱱᱩᱭ ᱯᱨᱚᱥᱱᱚ ᱟᱠᱟᱫᱟ ᱡᱮ ᱞᱟᱹᱯᱤᱛ ᱫᱷᱩᱵᱤ ᱡᱚᱢ ᱵᱟᱝ ᱦᱚᱪᱚ, ᱡᱚᱢ ᱵᱟᱵᱚᱱ ᱮᱢᱟ ᱠᱚ ᱠᱷᱟᱱ ᱟᱵᱚᱣᱟᱜ ᱡᱚᱢ ᱧᱩ ᱜᱟᱱᱚᱜᱼᱟ ᱥᱮ ᱵᱟᱝ? ᱦᱳᱭ᱾ ᱵᱟᱝ, ᱱᱚᱣᱟ ᱫᱚ ᱵᱷᱩᱞ ᱜᱮᱭᱟ᱾ ᱞᱟᱹᱯᱤᱛ ᱫᱚ ᱛᱟᱭᱚᱢ ᱛᱮᱵᱚᱱ ᱵᱤᱫᱟᱹᱭ ᱠᱚᱣᱟ᱾ ᱟᱪᱪᱷᱟ᱾ ᱯᱳᱭᱞᱳ ᱡᱟᱦᱟᱸᱭ ᱵᱟᱝ ᱡᱚᱢ ᱦᱚᱪᱚ ᱞᱮᱠᱚ ᱠᱷᱟᱱ ᱥᱮ ᱵᱟᱝ ᱵᱤᱫᱟᱹᱭ ᱞᱮᱠᱚ ᱠᱷᱟᱱ ᱟᱵᱚ ᱵᱟᱵᱚᱱ ᱡᱚᱢᱟ ᱯᱮᱲᱟ ᱯᱟᱹᱲᱦᱟᱹ, ᱩᱱᱠᱩ ᱫᱚᱠᱚ ᱦᱩᱭᱩᱜ ᱠᱟᱱᱟ ᱵᱩᱥᱴᱩᱢ᱾ ᱵᱩᱥᱴᱩᱢ᱾ ᱚᱠᱚᱭ ᱫᱚᱠᱚ ᱞᱟᱹᱭᱟ ᱵᱷᱟᱴ ᱵᱩᱥᱴᱩᱢ, ᱚᱠᱚᱭ ᱫᱚᱠᱚ ᱞᱟᱹᱭᱟ ᱵᱟᱥ ᱵᱩᱥᱴᱩᱢ᱾ ᱟᱪᱪᱷᱟ᱾ ᱚᱨᱤᱡᱤᱱᱟᱞ ᱡᱟᱹᱛ ᱵᱩᱥᱴᱩᱢ ᱫᱚ ᱵᱟᱝ, ᱱᱩᱠᱩ ᱫᱚ ᱧᱩᱛᱩᱢ ᱵᱩᱥᱴᱩᱢ᱾ ᱧᱩᱛᱩᱢ ᱵᱩᱥᱴᱩᱢ᱾ ᱱᱩᱠᱩ ᱫᱚ ᱟᱛᱳ ᱢᱚᱬᱮ ᱦᱚᱲ, ᱯᱚᱧᱪᱚ ᱱᱟᱨᱟᱭᱚᱱ᱾ ᱟᱪᱪᱷᱟ᱾ ᱱᱩᱠᱩ ᱯᱳᱭᱞᱳ ᱵᱤᱫᱟᱹᱭ ᱦᱩᱭᱩᱜᱼᱟ, ᱛᱚᱵᱮ ᱠᱟᱛᱮ ᱱᱟᱜ ᱯᱮᱲᱟ ᱯᱟᱹᱲᱦᱟᱹ ᱡᱚᱢ ᱠᱚ ᱧᱟᱢᱟ᱾ ᱟᱪᱪᱷᱟ, ᱟᱪᱪᱷᱟ᱾ ᱱᱩᱠᱩ ᱪᱮᱫ ᱞᱮᱠᱟ ᱵᱚᱱ ᱵᱤᱫᱟᱹᱭ ᱠᱚᱣᱟ? ᱚᱱᱮ ᱵᱟᱜᱽ ᱢᱩᱲ ᱢᱚᱬᱮ ᱯᱟᱹᱭᱞᱤ ᱪᱟᱣᱞᱮ, ᱠᱷᱟᱞᱟᱜ ᱠᱷᱟᱹᱡᱟᱹᱲᱤ, ᱵᱟᱭᱫᱟ ᱢᱮᱨᱚᱢᱟᱜ ᱢᱚᱬᱮ ᱜᱚᱴᱟᱝ ᱯᱟᱸᱡᱟᱨ ᱯᱟᱹᱲᱤ ᱥᱟᱶᱛᱮ ᱢᱚᱬᱮ ᱠᱩᱴᱤ ᱡᱤᱞ, ᱟᱨ ᱡᱟᱦᱟᱸ ᱜᱮ ᱫᱟᱹᱞ ᱠᱚ, ᱵᱩᱞᱩᱝ ᱠᱚ, ᱥᱟᱥᱟᱝ ᱠᱚ, ᱱᱚᱣᱟ ᱠᱚ ᱮᱢ ᱠᱟᱛᱮ ᱵᱚᱱ ᱵᱤᱫᱟᱹᱭ ᱠᱚᱣᱟ᱾ ᱵᱤᱫᱟᱹᱭ ᱠᱚᱣᱟ᱾ ᱱᱩᱠᱩ ᱫᱚ ᱟᱛᱳ ᱢᱚᱬᱮ ᱦᱚᱲ ᱠᱟᱱᱟ ᱠᱚ, ᱦᱟᱱᱮ ᱡᱟᱦᱟᱸ ᱢᱚᱲᱟ ᱠᱚ ᱜᱚᱜ ᱞᱮᱫᱮ ᱫᱚ, ᱩᱱ ᱥᱚᱢᱚᱭ ᱪᱮᱫ ᱦᱚᱸ ᱵᱟᱵᱚᱱ ᱮᱢ ᱠᱟᱫ ᱠᱚᱫᱚ᱾ ᱚᱱᱟᱛᱮ ᱱᱩᱠᱩ ᱵᱚᱱ ᱛᱮᱦᱮᱧ ᱵᱚᱱ ᱮᱢ ᱦᱟᱞᱟ ᱟᱠᱚᱣᱟ, ᱩᱱᱠᱩ ᱵᱚᱱ ᱮᱢᱟ, ᱟᱠᱚᱣᱟᱜ ᱠᱩᱲᱟᱹᱭ ᱵᱚᱱ ᱮᱢ ᱛᱟᱠᱚᱣᱟ, ᱛᱚᱵᱮᱭᱮᱱᱟ ᱯᱮᱲᱟ ᱯᱟᱹᱲᱦᱟᱹ ᱡᱚᱢ ᱠᱚ ᱧᱟᱢᱟ᱾ ᱟᱪᱪᱷᱟ᱾ ᱱᱚᱣᱟ ᱦᱩᱭᱩᱜ ᱠᱟᱱᱟ ᱠᱩᱠᱞᱤ ᱡᱮ ᱵᱟᱥ ᱵᱩᱥᱴᱩᱢ ᱟᱹᱣᱨᱤ ᱵᱤᱫᱟᱹᱭ ᱨᱮ ᱡᱚᱢ ᱜᱟᱱᱚᱜᱼᱟ ᱥᱮ ᱵᱟᱝ, ᱱᱚᱣᱟ ᱦᱩᱭᱩᱜ ᱠᱟᱱᱟ ᱠᱩᱠᱞᱤ ᱫᱚ᱾ ᱟᱪᱪᱷᱟ, ᱟᱪᱪᱷᱟ᱾ ᱛᱮᱞᱟ ᱫᱚ ᱦᱩᱭᱩᱜ ᱠᱟᱱᱟ ᱵᱟᱥ ᱵᱩᱥᱴᱩᱢ ᱟᱹᱣᱨᱤ ᱡᱚᱢ ᱦᱚᱪᱚ ᱨᱮᱫᱚ ᱯᱮᱲᱟ ᱡᱚᱢ ᱦᱚᱪᱚ ᱫᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱡᱟᱦᱟᱸᱭ ᱠᱩᱠᱞᱤ ᱠᱟᱱᱟ ᱞᱟᱹᱯᱤᱛ ᱫᱷᱟᱵᱟ, ᱞᱟᱹᱯᱤᱛ ᱫᱷᱟᱵᱟ ᱫᱚ ᱵᱟᱝ, ᱞᱟᱹᱯᱤᱛ ᱫᱚ ᱯᱚᱨᱮ ᱛᱮᱠᱚ ᱵᱤᱫᱟᱹᱭ ᱠᱚᱣᱟ᱾ ᱟᱪᱪᱷᱟ, ᱟᱪᱪᱷᱟ᱾ ᱞᱟᱹᱯᱤᱛ ᱫᱚ ᱟᱹᱰᱤ ᱯᱚᱨᱮ ᱨᱮᱱᱟᱜ ᱠᱟᱛᱷᱟ ᱠᱟᱱᱟ᱾ ᱟᱪᱪᱷᱟ᱾ ᱚᱱᱟ ᱛᱟᱭᱚᱢ ᱠᱷᱟᱭᱨᱟᱥᱩᱲᱤ ᱢᱟᱹᱡᱷᱤ ᱵᱟᱵᱟ ᱠᱩᱠᱞᱤ ᱫᱚᱦᱚ ᱟᱠᱟᱫ ᱛᱟᱵᱚᱱᱟᱭ ᱡᱮ ᱛᱩᱯᱩ ᱱᱟᱹᱭ ᱜᱷᱟᱴ ᱨᱮ ᱥᱚᱞᱚᱢ ᱥᱟᱠᱚᱢ ᱪᱮᱫᱟᱜ ᱵᱚ ᱵᱮᱵᱚᱦᱟᱨᱟ? ᱟᱨ ᱡᱟᱦᱟᱸ ᱚᱱᱮ ᱵᱚᱱ ᱵᱚᱸᱜᱟ ᱵᱩᱨᱩᱭᱟ ᱚᱸᱰᱮ, ᱟᱫᱚ ᱚᱱᱮ ᱡᱟᱝ ᱵᱟᱦᱟ ᱡᱟᱦᱟᱸ ᱵᱚᱱ ᱜᱚᱜᱟ, ᱦᱮᱸ᱾ ᱚᱱᱟ ᱫᱚ ᱵᱚᱦᱮᱞ ᱠᱟᱛᱮ ᱵᱚᱱ ᱵᱚᱸᱜᱟ ᱵᱩᱨᱩᱭᱟ ᱥᱮ ᱜᱚᱜ ᱛᱟᱦᱮᱱ ᱨᱮᱜᱮ ᱵᱚ ᱵᱚᱸᱜᱟ ᱵᱩᱨᱩᱭᱟ? ᱴᱷᱤᱠ, ᱟᱹᱰᱤ ᱱᱟᱯᱟᱭ ᱠᱟᱛᱷᱟ ᱠᱩᱠᱞᱤ ᱠᱟᱱᱟ᱾ ᱟᱨ ᱱᱚᱣᱟ ᱞᱟᱹᱜᱤᱫ ᱛᱮ ᱢᱟᱹᱡᱷᱤ ᱵᱟᱵᱟ ᱟᱨᱦᱚᱸ ᱫᱚᱦᱲᱟ ᱛᱮ ᱥᱟᱨᱦᱟᱣ ᱤᱧ ᱪᱟᱞᱟᱭ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ ᱱᱚᱣᱟ ᱡᱮ ᱡᱟᱝ ᱵᱟᱦᱟ ᱵᱚᱦᱮᱞ ᱠᱟᱛᱮ, ᱟᱪᱪᱷᱟ᱾ ᱛᱚᱵᱮᱭᱮᱱᱟ ᱜᱮ ᱯᱤᱸᱰᱤ ᱵᱮᱱᱟᱣ ᱠᱟᱛᱮ ᱵᱚᱱ ᱵᱚᱸᱜᱟ ᱵᱩᱨᱩᱭᱟ᱾ ᱵᱚᱸᱜᱟ ᱵᱩᱨᱩᱭᱟ᱾ ᱡᱟᱝ ᱵᱟᱦᱟ ᱯᱳᱭᱞᱳ ᱵᱚᱱ ᱵᱚᱦᱮᱞᱟ, ᱛᱟᱨᱯᱚᱨᱮ ᱛᱩᱯᱩ ᱨᱟᱠᱟᱵ ᱠᱟᱛᱮ ᱯᱤᱸᱰᱤ ᱵᱮᱱᱟᱣ ᱠᱟᱛᱮ ᱥᱚᱞᱚᱝ ᱥᱟᱠᱚᱢ ᱫᱚᱦᱚ ᱠᱟᱛᱮ, ᱥᱤᱠᱟᱹ ᱠᱟᱹᱣᱰᱤ ᱫᱚᱦᱚ ᱠᱟᱛᱮ, ᱥᱟᱨᱡᱚᱢ ᱫᱟᱨᱮ ᱵᱤᱫ ᱠᱟᱛᱮ ᱵᱚᱱ ᱵᱚᱸᱜᱟ ᱵᱩᱨᱩᱭᱟ᱾ ᱦᱳᱭ᱾ ᱟᱛᱟ ᱛᱟᱞᱥᱟ, ᱢᱟᱱᱮ ᱛᱟᱵᱮᱱ ᱵᱚᱱ ᱵᱚᱸᱜᱟᱭᱟ, ᱜᱩᱲ ᱛᱟᱵᱮᱱ᱾ ᱟᱪᱪᱷᱟ, ᱦᱮᱸ᱾ ᱟᱫᱚ ᱪᱮᱫ ᱮ ᱞᱟᱹᱭ ᱠᱮᱫᱟ? ᱱᱚᱜᱼᱚᱭ ᱡᱮ ᱥᱚᱞᱚᱢ ᱥᱟᱠᱚᱢ ᱪᱮᱫᱟᱜ ᱵᱚ ᱵᱮᱵᱚᱦᱟᱨᱟ? ᱵᱟᱦ, ᱟᱹᱰᱤ ᱡᱚᱛᱷᱟᱛ ᱠᱩᱠᱞᱤ ᱠᱟᱱᱟ᱾ ᱦᱳᱭ᱾ ᱟᱫᱚ ᱛᱮᱦᱮᱧ ᱵᱚᱱ ᱧᱮᱞ ᱢᱟ, ᱡᱩᱫᱤ ᱚᱲᱟᱜ ᱵᱚᱸᱜᱟ ᱨᱮᱱᱟᱜ ᱠᱟᱛᱷᱟᱧ ᱞᱟᱹᱭᱟ, ᱟᱵᱚ ᱚᱠᱟ ᱨᱮᱵᱚᱱ ᱵᱚᱸᱜᱟᱜ ᱠᱟᱱᱟ? ᱟᱵᱚᱣᱟᱜ ᱚᱲᱟᱜ ᱨᱮᱵᱚᱱ ᱵᱚᱸᱜᱟᱜ ᱠᱟᱱᱟ᱾ ᱡᱩᱫᱤ ᱥᱚᱦᱨᱟᱭ ᱨᱮᱵᱚᱱ ᱜᱚᱲᱟ ᱨᱮᱵᱚᱱ ᱵᱚᱸᱜᱟᱜ ᱠᱟᱱᱟ, ᱛᱟᱦᱚᱞᱮ ᱟᱵᱚᱣᱟᱜ ᱜᱚᱲᱟ ᱨᱮ, ᱦᱳᱭ᱾ ᱮᱴᱟᱜ ᱦᱚᱲᱟᱜ ᱜᱚᱲᱟ ᱨᱮᱫᱚ ᱵᱟᱝ ᱵᱚᱸᱜᱟᱜᱼᱟ᱾ ᱵᱟᱝ, ᱵᱟᱝ᱾ ᱚᱱᱠᱟᱜᱮ ᱟᱵᱜᱮ ᱦᱚᱸ ᱟᱵᱚᱣᱟᱜ ᱡᱟᱦᱟᱸ ᱪᱤᱭᱟᱹ ᱡᱟᱭᱜᱟ ᱨᱮᱵᱚᱱ ᱵᱩᱫᱩᱢ ᱫᱟᱸᱫᱟᱱ ᱵᱚᱱ ᱵᱚᱸᱜᱟᱜ ᱠᱟᱱᱟ, ᱥᱮ ᱟᱵᱚᱣᱟᱜ ᱵᱟᱹᱫᱽ ᱠᱷᱮᱛ ᱨᱮ᱾ ᱡᱚᱢ ᱥᱤᱢᱚᱜ ᱠᱟᱱᱟ ᱵᱚᱱ ᱟᱵᱚᱣᱟᱜ ᱵᱟᱹᱫᱽ ᱨᱮ, ᱟᱵᱚᱣᱟᱜ ᱠᱷᱮᱛ ᱨᱮ, ᱟᱵᱚᱣᱟᱜ ᱴᱟᱺᱰᱤ ᱨᱮ᱾ ᱠᱟᱨᱟᱢᱚᱜ ᱠᱟᱱᱟ ᱵᱚᱱ ᱟᱵᱚᱣᱟᱜ ᱪᱷᱟᱴᱠᱟ ᱨᱮ᱾ ᱢᱟᱱᱮ ᱱᱤᱡᱮᱨᱟᱜ ᱡᱟᱭᱜᱟ ᱨᱮᱜᱮ ᱟᱢ ᱫᱚ ᱵᱚᱸᱜᱟ ᱵᱩᱨᱩ ᱦᱩᱭᱩᱜ ᱛᱟᱢᱟ᱾ ᱦᱳᱭ, ᱦᱳᱭ᱾ ᱚᱱᱮ ᱚᱱᱠᱟᱜᱮ ᱡᱟᱦᱟᱸ ᱛᱮᱞᱠᱩᱯᱤ ᱜᱟᱹᱭᱟᱹ ᱜᱷᱟᱴ, ᱚᱱᱟ ᱫᱚ ᱫᱤᱥᱚᱢ ᱦᱚᱲᱟᱜ ᱨᱟᱠᱷᱟ ᱫᱚᱦᱚ ᱜᱷᱟᱴ ᱠᱟᱱᱟ᱾ ᱚᱸᱰᱮ ᱫᱚ ᱫᱤᱥᱚᱢ ᱡᱟᱠᱟᱛ ᱦᱚᱲ ᱠᱚ ᱛᱩᱯᱩᱱᱟ᱾ ᱦᱳᱭ, ᱦᱳᱭ᱾ ᱛᱟᱦᱞᱮ ᱟᱢ ᱫᱚ ᱫᱤᱥᱚᱢ ᱦᱚᱲᱟᱜ ᱜᱷᱟᱴ ᱨᱮ ᱪᱮᱫᱟᱜ ᱮᱢ ᱛᱩᱯᱩᱱᱟ? ᱟᱢ ᱫᱚ ᱚᱸᱰᱮ ᱜᱷᱟᱴ ᱠᱤᱨᱤᱧ ᱦᱩᱭᱩᱜ ᱛᱟᱢᱟ᱾ ᱟᱪᱪᱷᱟ᱾ ᱫᱤᱥᱚᱢ ᱦᱚᱲᱟᱜ ᱜᱷᱟᱴ ᱨᱮ ᱛᱩᱯᱩᱱ ᱟᱹᱭᱫᱟᱹᱨ ᱵᱟᱹᱱᱩᱜ ᱛᱟᱢᱟ, ᱟᱢ ᱚᱸᱰᱮ ᱜᱷᱟᱴ ᱠᱤᱨᱤᱧ ᱦᱩᱭᱩᱜ ᱛᱟᱢᱟ, ᱛᱚᱵᱮᱭᱮᱱᱟ ᱛᱩᱯᱩ ᱫᱟᱜ ᱮᱢ ᱧᱟᱢᱟ᱾ ᱟᱪᱪᱷᱟ᱾ ᱟᱫᱚ ᱜᱷᱟᱴᱮᱢ ᱠᱤᱨᱤᱧ ᱠᱷᱟᱱ ᱥᱤᱠᱟᱹ ᱠᱟᱹᱣᱰᱤ ᱮᱢ ᱦᱩᱭᱩᱜ ᱛᱟᱢᱟ᱾ ᱟᱫᱚ ᱥᱤᱠᱟᱹ ᱠᱟᱹᱣᱰᱤ ᱮᱢ ᱠᱟᱛᱮ ᱡᱟᱦᱟᱸ ᱛᱤᱱ ᱩᱰᱟᱹᱝ ᱡᱟᱭᱜᱟ ᱟᱢᱟᱜ ᱦᱩᱭᱮᱱ ᱫᱚ, ᱚᱱᱟ ᱫᱚ ᱜᱷᱮᱨᱟᱣ ᱮᱥᱮᱫ ᱦᱩᱭᱩᱜ ᱛᱟᱢᱟ᱾ ᱟᱪᱪᱷᱟ, ᱟᱪᱪᱷᱟ᱾ ᱚᱱᱟ ᱞᱟᱹᱜᱤᱫ ᱜᱮ ᱥᱚᱞᱚᱝ ᱥᱟᱠᱚᱢ᱾ ᱟᱫᱚ ᱮᱱᱟᱝ ᱦᱤᱞᱳᱜ ᱫᱚ ᱱᱟᱦᱟᱜ ᱵᱤᱱᱛᱤ ᱨᱮᱱᱟᱜ ᱠᱟᱛᱷᱟ ᱚᱱᱟ ᱫᱚ, ᱡᱮ ᱤᱸᱫᱟᱹᱱ ᱥᱤᱧ ᱢᱟᱸᱫᱟᱱ ᱥᱤᱧ ᱮᱸᱜᱟᱛ ᱛᱮᱫᱟᱜ ᱢᱮᱲᱦᱮᱫ ᱥᱟᱠᱚᱢ ᱠᱤᱱ ᱤᱫᱤ ᱞᱮᱫᱟ᱾ ᱟᱪᱪᱷᱟ᱾ ᱡᱚᱠᱷᱚᱱ ᱟᱯᱟᱛ ᱛᱮᱫ ᱠᱤᱱ ᱨᱟᱯᱟᱜ ᱠᱮᱫᱮ ᱢᱟ ᱵᱟᱹᱠᱤᱱ ᱛᱩᱫ ᱫᱟᱲᱮ ᱠᱟᱜ, ᱵᱟᱹᱠᱤᱱ ᱵᱟᱲᱟᱭ ᱛᱟᱦᱮᱸᱫ᱾ ᱟᱫᱚ ᱮᱸᱜᱟᱛ ᱛᱮᱫ ᱮ ᱵᱩᱡᱷᱟᱹᱣ ᱞᱮᱫᱟ ᱡᱮ ᱱᱚᱣᱟ ᱫᱚ ᱤᱧᱟᱹᱜ ᱛᱤᱨᱮ ᱵᱟᱝ ᱥᱚᱵᱷᱟᱜ ᱠᱟᱱᱟ, ᱚᱱᱟ ᱤᱫᱤ ᱢᱮᱛᱟᱫ ᱠᱤᱱ ᱛᱟᱦᱮᱸᱫ, ᱦᱟᱸᱰᱮ ᱪᱟᱞ ᱠᱟᱛᱟᱭ ᱵᱤᱱ ᱦᱟᱸᱜ᱾ ᱟᱪᱪᱷᱟ, ᱟᱪᱪᱷᱟ᱾ ᱚᱱᱟ ᱛᱮᱜᱮ ᱢᱟᱨᱟᱝ ᱵᱩᱨᱩᱭ ᱢᱮᱱ ᱠᱮᱫᱟ, ᱛᱮᱦᱮᱧ ᱡᱚᱠᱷᱚᱱ ᱥᱚᱞᱚᱝ ᱥᱟᱠᱚᱢ ᱵᱤᱱ ᱟᱹᱜᱩ ᱠᱟᱫᱟ, ᱛᱟᱭᱚᱢ ᱫᱟᱨᱟᱢ ᱥᱚᱞᱚᱝ ᱥᱟᱠᱚᱢ ᱫᱚ, ᱢᱮᱲᱦᱮᱫ ᱥᱟᱠᱚᱢ ᱵᱤᱱ ᱟᱹᱜᱩ ᱠᱟᱫᱟ, ᱦᱳᱭ᱾ ᱢᱮᱲᱦᱮᱫ ᱥᱟᱠᱚᱢ ᱫᱚ ᱟᱞᱚᱯᱮ ᱟᱹᱜᱩᱭᱟ᱾ ᱛᱚ ᱱᱚᱣᱟ ᱠᱟᱛᱷᱟ ᱫᱤᱥᱟᱹ ᱠᱟᱛᱮ ᱡᱟᱦᱟᱸ ᱡᱩᱜᱽ ᱡᱟᱦᱟᱸ ᱠᱟᱞ ᱜᱷᱟᱴ ᱠᱤᱨᱤᱧ ᱠᱟᱛᱮ ᱯᱮ ᱵᱚᱸᱜᱟᱜᱼᱟ, ᱟᱨ ᱚᱱᱟ ᱜᱷᱟᱴ ᱛᱤᱱ ᱢᱟᱨᱟᱝ ᱠᱤᱨᱤᱧ ᱡᱚᱝ ᱠᱟᱱᱟ, ᱚᱱᱟ ᱜᱷᱮᱨᱟᱣ ᱞᱟᱹᱜᱤᱫ ᱛᱮ ᱨᱟᱝ ᱛᱟᱢᱵᱟ ᱨᱮᱱᱟᱜ ᱥᱚᱞᱚᱝ ᱥᱟᱠᱚᱢ ᱯᱮ ᱟᱹᱜᱩᱭᱟ᱾ ᱟᱪᱪᱷᱟ᱾ ᱛᱟᱦᱞᱮ ᱱᱚᱣᱟ ᱛᱮᱞᱟ ᱫᱚ ᱦᱩᱭᱱᱟ ᱪᱮᱫ? ᱡᱮ ᱠᱤᱨᱤᱧ ᱡᱟᱭᱜᱟ ᱜᱷᱮᱨᱟᱣ ᱮᱥᱮᱫ ᱞᱟᱹᱜᱤᱫ ᱛᱮᱜᱮ ᱥᱚᱞᱚᱝ ᱥᱟᱠᱚᱢ᱾ ᱟᱪᱪᱷᱟ, ᱟᱪᱪᱷᱟ᱾ ᱟᱢᱟᱜ ᱠᱤᱨᱤᱧ ᱡᱟᱭᱜᱟ ᱜᱷᱮᱨᱟᱣ ᱮᱥᱮᱫ ᱠᱟᱛᱮ ᱚᱸᱰᱮᱢ ᱵᱚᱸᱜᱟ ᱵᱩᱨᱩᱜᱼᱟ, ᱚᱱᱟ ᱞᱟᱹᱜᱤᱫ ᱛᱮᱜᱮ ᱥᱚᱞᱚᱝ ᱥᱟᱠᱚᱢ᱾ ᱥᱚᱞᱚᱝ ᱥᱟᱠᱚᱢ ᱫᱚ᱾ ᱴᱷᱤᱠ᱾ ᱴᱷᱤᱠᱟᱹᱱ ᱜᱮᱭᱟ᱾ ᱛᱮᱦᱮᱧ ᱦᱚᱸ ᱟᱹᱰᱤ ᱪᱷᱟᱸᱴ, ᱟᱹᱰᱤ ᱢᱚᱡᱽ ᱟᱵᱚᱱᱤᱡ ᱜᱩᱨᱩ ᱵᱟᱵᱟ ᱱᱚᱣᱟ ᱠᱩᱠᱞᱤ ᱠᱚᱨᱮᱱᱟᱜ ᱛᱮᱞᱟ ᱠᱚᱭ ᱮᱢᱟᱫ ᱵᱚᱱᱟ᱾ ᱩᱱᱤ ᱦᱚᱸ ᱟᱵᱚ ᱯᱟᱦᱴᱟ ᱥᱮᱫ ᱠᱷᱚᱱ ᱥᱮ ᱱᱚᱣᱟ ᱞᱤᱴᱟᱹ ᱜᱚᱸᱥᱟᱭ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱵᱚᱱ ᱪᱟᱞᱟᱭᱟ᱾ ᱟᱨ ᱤᱧ ᱥᱮᱫ ᱠᱷᱚᱱ ᱦᱚᱸ, ᱦᱳᱭ, ᱡᱚᱛᱚ ᱠᱚᱜᱮ ᱥᱟᱨᱦᱟᱣ, ᱡᱚᱦᱟᱨ᱾ ᱢᱟ ᱛᱟᱦᱚᱞᱮ, ᱛᱮᱦᱮᱧᱟᱜ ᱠᱩᱠᱞᱤ ᱨᱚᱯᱚᱲ ᱟᱠᱷᱲᱟ ᱦᱚᱸ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱵᱷᱤᱰᱤᱭᱳ ᱠᱚ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱥᱟᱶᱛᱮ ᱪᱮᱱᱮᱞ ᱥᱟᱵᱥᱠᱨᱟᱭᱤᱵ ᱦᱚᱸ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ᱾